ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ 21 ᱮᱯᱨᱤᱞ 2024, ᱢᱮᱱᱫᱚ ᱥᱤᱸᱜᱤ ᱢᱟᱦᱟ ᱦᱤᱞᱳᱜ ᱨᱟᱡᱽᱜᱟᱲ ᱵᱷᱩᱵᱽᱱᱮᱥᱚᱨ ᱥᱤᱨᱟᱹ ᱢᱚᱱᱛᱨᱤ ᱵᱟᱹᱠᱩᱞ ᱨᱮ ᱢᱤᱫ ᱵᱟᱨ ᱪᱤᱛᱟᱹᱨ ᱯᱮ ᱧᱮᱞᱮᱫ ᱛᱟᱦᱮᱸᱱ, ᱡᱟᱦᱟᱸ ᱪᱤᱛᱟᱹᱨ ᱠᱷᱚᱱ ᱵᱟᱲᱟᱭ ᱧᱟᱢᱚᱜ ᱠᱟᱱᱟ ᱛᱮᱦᱮᱧ ᱥᱩᱨ ᱫᱤᱱ ᱨᱮ ᱚᱫᱷᱤᱵᱮᱥᱚᱱ ᱢᱮᱱᱟᱜᱼᱟ, ᱢᱮᱱᱫᱚ ᱳᱰᱤᱥᱟ ᱨᱮᱱᱟᱜ ᱡᱟᱦᱟᱸ ᱚᱫᱷᱤᱵᱮᱥᱚᱱ, ᱮᱥᱮᱢᱵᱞᱤ ᱚᱫᱷᱤᱵᱮᱥᱚᱱ ᱢᱮᱱᱟᱜ ᱟᱠᱟᱫᱟ᱾ ᱱᱚᱰᱮ ᱟᱭᱢᱟ ᱨᱚᱠᱚᱢᱟᱜ ᱰᱤᱢᱟᱱᱰ ᱪᱮ ᱛᱮᱦᱮᱧ ᱚᱨᱛᱷᱚ ᱢᱚᱱᱛᱨᱤ ᱥᱮ ᱠᱟᱹᱣᱰᱤ ᱨᱮᱱᱟᱝ ᱰᱤᱯᱟᱨᱴᱢᱮᱱᱴ ᱨᱮ ᱚᱠᱟ ᱞᱮᱠᱟ ᱴᱟᱠᱟ ᱠᱟᱹᱣᱰᱤ ᱠᱷᱚᱨᱪᱚᱜᱼᱟ ᱟᱨ ᱚᱠᱟ ᱞᱮᱠᱟᱱᱟᱜ ᱵᱤᱞ ᱠᱚᱠᱚ ᱯᱟᱥᱟ, ᱱᱚᱣᱟ ᱠᱚ ᱤᱫᱤ ᱠᱟᱛᱮ ᱥᱟᱱᱟᱢ ᱦᱚᱲᱟᱜ ᱢᱮᱫ ᱞᱩᱛᱩᱨ ᱪᱮ ᱥᱟᱱᱟᱢ ᱦᱚᱲᱟᱜ ᱢᱮᱫ ᱱᱚᱡᱚᱨ ᱛᱮᱦᱮᱧ ᱵᱤᱫᱷᱟᱱ ᱥᱚᱵᱷᱟ ᱨᱮᱱᱟᱝ ᱪᱮᱛᱟᱱ ᱨᱮ ᱛᱟᱦᱮᱱᱟ ᱟᱨ ᱚᱠᱟ ᱞᱮᱠᱟᱱᱟᱜ ᱵᱤᱞ ᱠᱚ ᱟᱜᱟᱢ ᱫᱟᱨᱟᱢ ᱫᱤᱱ ᱨᱮ ᱦᱤᱡᱩᱜᱚᱜ ᱠᱟᱱᱟ, ᱱᱚᱣᱟ ᱠᱚ ᱪᱮᱛᱟᱱ ᱨᱮ ᱥᱟᱱᱟᱢ ᱦᱚᱲᱟᱜ ᱢᱮᱫ ᱞᱩᱛᱩᱨ ᱢᱟ ᱛᱟᱦᱮᱱᱟ ᱥᱟᱹᱨᱤ᱾ ᱛᱮᱦᱮᱧ ᱚᱱᱠᱟ ᱜᱮ ᱡᱟᱦᱟᱸ ᱥᱤᱸᱜᱤ ᱢᱟᱦᱟ ᱦᱤᱞᱳᱜ ᱨᱟᱡᱽᱜᱟᱲ ᱵᱷᱩᱵᱽᱱᱮᱥᱚᱨ ᱨᱮ ᱥᱤᱨᱟᱹ ᱢᱚᱱᱛᱨᱤᱭᱟᱜ ᱵᱟᱹᱠᱷᱩᱞ ᱨᱮ ᱥᱤᱫᱟᱹ ᱵᱚᱱ ᱧᱮᱞᱮᱫ ᱠᱚ ᱛᱟᱦᱮᱸᱱ, ᱡᱟᱦᱟᱸ ᱜᱟᱶᱛᱟᱭ ᱥᱮᱴᱮᱨ ᱞᱮᱱ ᱛᱟᱦᱮᱸᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ, ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱱ ᱠᱷᱚᱱ ᱟᱭᱢᱟ ᱟᱹᱜᱩᱣᱟᱹᱱ ᱫᱟᱨ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱵᱚᱱ ᱧᱮᱞᱟ ᱛᱮᱦᱮᱧ ᱟᱠᱚᱣᱟᱜ ᱰᱤᱢᱟᱱᱰ ᱚᱠᱟ ᱞᱮᱠᱟ ᱛᱟᱦᱮᱸ ᱠᱟᱱᱟ ᱟᱨ ᱪᱮᱫ ᱞᱮᱠᱟᱱᱟᱜ ᱰᱤᱢᱟᱱᱰ ᱠᱚ ᱟᱱᱛᱮ ᱛᱮᱦᱮᱧ ᱥᱤᱫᱟᱹ ᱥᱤᱨᱟᱹ ᱢᱚᱱᱛᱨᱤ ᱵᱟᱹᱠᱷᱩᱞ ᱨᱮ ᱥᱮᱴᱮᱨ ᱠᱚ ᱛᱟᱦᱮᱸ ᱠᱟᱱᱟ ᱟᱨ ᱚᱠᱟ ᱞᱮᱠᱟᱱᱟᱜ ᱰᱤᱢᱟᱱᱰ ᱠᱚ ᱢᱮᱱᱟᱜ ᱟᱠᱟᱫᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚᱵᱚᱱ ᱵᱟᱲᱟᱭ ᱫᱟᱲᱮᱭᱟᱜ ᱠᱟᱱᱟ ᱥᱩᱨ ᱫᱤᱱ ᱨᱮ ᱡᱟᱦᱟᱸ ᱚᱫᱷᱤᱵᱮᱥᱚᱱ ᱢᱮᱱᱟᱜᱼᱟ ᱟᱨ ᱚᱠᱟ ᱞᱮᱠᱟᱱᱟᱜ ᱵᱤᱞ ᱠᱚ ᱦᱤᱡᱩᱜᱼᱟ, ᱚᱠᱟ ᱞᱮᱠᱟᱱᱟᱜ ᱠᱟᱹᱣᱰᱤ ᱨᱮᱱᱟᱝ ᱦᱟᱹᱴᱤᱧ ᱦᱟᱹᱯᱟᱹᱴᱤᱧ, ᱚᱠᱟ ᱞᱮᱠᱟᱱ ᱡᱟᱭᱜᱟ ᱠᱚᱨᱮ ᱚᱠᱟ ᱞᱮᱠᱟᱱᱟᱜ ᱵᱚᱱ ᱵᱤᱱᱤᱡᱳᱜᱮᱜᱼᱟ, ᱥᱚᱨᱠᱟᱨ ᱚᱠᱟ ᱞᱮᱠᱟᱱᱟᱜ ᱯᱟᱹᱣᱲᱤ ᱞᱟᱦᱟᱭᱮᱫᱼᱟᱭ ᱪᱮ ᱚᱠᱟ ᱞᱮᱠᱟᱱᱟᱜ ᱠᱟᱹᱢᱤ ᱦᱚᱨᱟᱭ ᱥᱟᱵ ᱨᱟᱠᱟᱵᱮᱜᱼᱟ, ᱱᱚᱣᱟ ᱠᱚ ᱪᱮᱛᱟᱱ ᱨᱮ ᱢᱮᱫ ᱱᱚᱡᱚᱨ ᱥᱟᱱᱟᱢ ᱦᱚᱲᱟᱜ ᱛᱟᱦᱮᱱᱟ ᱥᱟᱹᱨᱤ᱾ ᱮᱱᱦᱚᱸ ᱥᱟᱱᱟᱢ ᱟᱹᱫᱤᱵᱟᱹᱥᱤ ᱠᱚ ᱢᱩᱫᱽᱨᱮ ᱯᱩᱭᱞᱩ ᱫᱷᱟᱣ ᱛᱮ, ᱢᱮᱱᱫᱚ ᱯᱩᱭᱞᱩ ᱵᱟᱡᱮᱴ, ᱯᱩᱭᱞᱩ ᱫᱷᱟᱣ ᱨᱤᱱᱤᱡ ᱥᱤᱨᱟᱹ ᱢᱚᱱᱛᱨᱤ, ᱢᱮᱱᱫᱚ ᱟᱹᱫᱤᱵᱟᱹᱥᱤ ᱥᱟᱱᱛᱟᱲ ᱢᱩᱠᱷᱭᱚ ᱢᱚᱱᱛᱨᱤ, ᱛᱮᱦᱮᱧ ᱢᱮᱫ ᱱᱚᱡᱚᱨ ᱥᱟᱱᱟᱢ ᱦᱚᱲᱟᱜ ᱟᱹᱫᱤᱵᱟᱹᱥᱤ ᱠᱚᱣᱟᱜ ᱟᱸᱥ ᱢᱟ ᱵᱷᱚᱨᱥᱟ ᱢᱮᱱᱟᱜ ᱜᱮᱭᱟ ᱡᱮ ᱛᱮᱦᱮᱧ ᱚᱠᱟ ᱞᱮᱠᱟ ᱳᱰᱤᱥᱟ ᱨᱮᱦᱚᱸ ᱥᱟᱱᱛᱟᱲᱤ ᱯᱟᱹᱨᱥᱤ ᱨᱮᱱᱟᱜ ᱞᱟᱦᱟᱱᱛᱤ ᱪᱮ ᱥᱟᱱᱛᱟᱲᱤ ᱥᱟᱶᱦᱮᱫ ᱨᱮᱱᱟᱝ ᱩᱛᱱᱟᱹᱣ ᱪᱮ ᱥᱟᱱᱛᱟᱲᱤ ᱮᱡᱩᱠᱮᱥᱚᱱ ᱚᱠᱟ ᱞᱮᱠᱟᱛᱮ ᱦᱩᱭ ᱫᱟᱲᱮᱭᱟᱜᱼᱟ, ᱱᱚᱣᱟ ᱠᱚᱨᱮᱱᱟᱜ ᱢᱮᱫ ᱱᱚᱡᱚᱨ ᱥᱟᱱᱟᱢ ᱜᱟᱹᱠᱷᱩᱲ ᱪᱮ ᱛᱮᱦᱮᱧ ᱥᱟᱱᱟᱢ ᱥᱤᱠᱠᱷᱤᱛᱟᱱ ᱟᱹᱠᱤᱞᱟᱱ ᱦᱚᱲ ᱠᱚᱣᱟᱜ ᱢᱮᱫ ᱞᱩᱛᱩᱨ ᱥᱟᱱᱟᱢ ᱜᱮ ᱛᱟᱦᱮᱱᱟ ᱟᱨ ᱟᱭᱢᱟ ᱫᱤᱱ ᱠᱷᱚᱱ ᱰᱤᱢᱟᱱᱰ ᱦᱚᱸ ᱢᱮᱱᱟᱜᱼᱟ᱾ ᱮᱱᱠᱷᱟᱱ ᱧᱮᱞ ᱞᱟᱹᱜᱤᱫ ᱛᱟᱦᱮᱱᱟ ᱱᱚᱣᱟ ᱵᱤᱫᱷᱟᱱ ᱥᱚᱵᱷᱟ ᱨᱮ ᱛᱮᱦᱮᱧ ᱡᱟᱦᱟᱸ ᱪᱟᱹᱞᱩᱜᱼᱟ, ᱡᱟᱦᱟᱸ ᱵᱤᱫᱷᱟᱱ ᱥᱚᱵᱷᱟ, ᱟᱨ ᱱᱚᱣᱟ ᱨᱮ ᱚᱠᱟ ᱞᱮᱠᱟᱱᱟᱜ ᱥᱟᱱᱛᱟᱲᱤ ᱰᱤᱯᱟᱨᱴᱢᱮᱱᱴ ᱪᱮ ᱥᱟᱱᱛᱟᱲᱤ ᱵᱤᱵᱷᱟᱜᱽ ᱨᱮᱱᱟᱜ ᱠᱟᱛᱷᱟ ᱚᱠᱟ ᱞᱮᱠᱟ ᱨᱟᱠᱟᱵᱼᱟ, ᱢᱤᱫ ᱵᱟᱨ ᱱᱚᱣᱟ ᱠᱚ ᱪᱮᱛᱟᱱ ᱨᱮ ᱥᱟᱱᱟᱢ ᱦᱚᱲᱟᱜ ᱢᱮᱫ ᱱᱚᱡᱚᱨ ᱛᱟᱦᱮᱱᱟ᱾ ᱟᱵᱚᱣᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱥᱩᱛᱨᱮᱛ ᱢᱚᱫᱚᱱ ᱢᱳᱦᱚᱱ ᱥᱚᱨᱮᱱ ᱜᱚᱢᱠᱮ ᱛᱟᱹᱠᱤᱱ᱾ ᱪᱮᱫ ᱞᱮᱠᱟᱱᱟᱜ ᱰᱤᱢᱟᱱᱰ ᱠᱚ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢᱟ᱾ ᱦᱚᱸ, ᱤᱧ ᱢᱚᱫᱚᱱ ᱢᱳᱦᱚᱱ ᱥᱚᱨᱮᱱ ᱤᱧ ᱢᱮᱱᱮᱫᱼᱟ᱾ ᱦᱮᱸ ᱜᱚᱢᱠᱮ, ᱡᱚᱦᱟᱨ ᱡᱚᱦᱟᱨ᱾ ᱟᱫᱚ ᱟᱹᱞᱤᱧ ᱵᱟᱞᱮ ᱥᱟᱠᱟᱢ ᱱᱤᱭᱩᱡᱽ ᱠᱷᱚᱱ ᱞᱤᱧ ᱢᱮᱱᱮᱫ ᱛᱟᱦᱮᱸᱱ, ᱟᱫᱚ ᱦᱚᱞᱟᱱᱟᱜ ᱡᱟᱦᱟᱸ ᱥᱤᱨᱟᱹ ᱢᱚᱱᱛᱨᱤ ᱥᱟᱞᱟᱜ ᱧᱟᱯᱟᱢ ᱡᱟᱦᱟᱸ ᱥᱟᱯᱲᱟᱣ ᱛᱟᱦᱮᱸ ᱠᱟᱱᱟ, ᱱᱚᱣᱟ ᱚᱠᱟ ᱞᱮᱠᱟ ᱛᱟᱦᱮᱸ ᱠᱟᱱᱟ? ᱪᱮᱫ ᱠᱚ ᱚᱠᱟ ᱞᱮᱠᱟᱱᱟᱜ ᱰᱤᱢᱟᱱᱰ ᱠᱚ? ᱚᱱᱟ ᱫᱚ ᱥᱤᱨᱟᱹ ᱢᱚᱱᱛᱨᱤ ᱥᱟᱞᱟᱜ ᱡᱟᱦᱟᱸ ᱧᱟᱯᱟᱢ ᱦᱩᱭᱱᱟ, ᱚᱱᱟ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱧᱟᱯᱟᱢ ᱦᱩᱭᱮᱱᱟ᱾ ᱟᱨ ᱚᱱᱟ ᱜᱚᱲᱚ ᱨᱮᱠᱚ ᱛᱟᱦᱮᱸ ᱠᱟᱱᱟ, ᱟᱨ ᱢᱤᱫᱴᱮᱱ ᱜᱟᱶᱛᱟ ᱦᱚᱸ ᱜᱚᱲᱚ ᱨᱮ ᱛᱟᱦᱮᱸ ᱠᱟᱱᱟ᱾ ᱪᱤᱠᱟᱹᱛᱮ ᱚᱱᱟ ᱜᱟᱶᱛᱟ ᱫᱚ ᱦᱩᱭᱩᱜ ᱠᱟᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ᱾ ᱟᱪᱪᱷᱟ᱾ ᱪᱤᱠᱟᱹᱛᱮ ᱦᱚᱞᱟ ᱵᱷᱩᱵᱽᱱᱮᱥᱚᱨ ᱨᱮ ᱟᱨ ᱢᱤᱫᱴᱮᱱ ᱦᱚᱸ ᱯᱨᱳᱜᱨᱟᱢ ᱛᱟᱦᱮᱸ ᱠᱟᱱᱟ, ᱥᱟᱱᱛᱟᱲᱤ, ᱛᱟᱨ ᱢᱟᱱᱮ ᱚᱞ ᱯᱟᱲᱦᱟᱣ ᱨᱮᱭᱟᱜ ᱞᱟᱦᱟᱱᱛᱤ ᱟᱨ ᱢᱤᱥᱚᱱ ᱚᱞᱪᱤᱠᱤ ᱤᱫᱤ ᱠᱟᱛᱮ ᱢᱤᱫᱴᱮᱱ ᱫᱩᱯᱲᱩᱵ ᱛᱟᱦᱮᱸ ᱠᱟᱱᱟ ᱦᱚᱞᱟ ᱫᱚ ᱤᱭᱟᱹ, ᱟᱪᱪᱷᱟ᱾ ᱱᱚᱣᱟ ᱵᱷᱩᱵᱽᱱᱮᱥᱚᱨ ᱨᱮ᱾ ᱵᱷᱩᱵᱽᱱᱮᱥᱚᱨ᱾ ᱟᱨ ᱜᱚᱢᱠᱮ, ᱵᱟᱲᱟᱭ ᱥᱟᱱᱟ ᱞᱤᱧᱟ, ᱦᱚᱞᱟ ᱡᱟᱦᱟᱸ ᱥᱤᱨᱟᱹ ᱢᱚᱱᱛᱨᱤ ᱥᱟᱞᱟᱜ ᱧᱟᱯᱟᱢ ᱛᱟᱦᱮᱸ ᱠᱟᱱᱟ, ᱱᱚᱣᱟ ᱧᱟᱯᱟᱢ ᱨᱮ ᱥᱤᱨᱟᱹ ᱢᱚᱱᱛᱨᱤ ᱥᱟᱞᱟᱜ ᱡᱟᱦᱟᱸ ᱧᱟᱯᱟᱢ ᱛᱟᱦᱮᱸ ᱠᱟᱱᱟ, ᱚᱱᱟ ᱨᱮᱭᱟᱜ ᱢᱮᱡᱚᱨ ᱰᱤᱢᱟᱱᱰ ᱠᱚᱫᱚ ᱦᱩᱭᱩᱜ ᱠᱟᱱᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱚᱱᱟ ᱨᱮᱭᱟᱜ ᱰᱤᱢᱟᱱᱰ ᱫᱚ ᱦᱩᱭᱩᱜ ᱠᱟᱱᱟ, ᱯᱨᱚᱛᱷᱚᱢ ᱰᱤᱢᱟᱱᱰ ᱫᱚ ᱦᱩᱭᱩᱜ ᱠᱟᱱᱟ, ᱫᱚᱢᱚᱭᱚᱱᱛᱤ ᱵᱮᱥᱨᱟ ᱚᱠᱚᱭ ᱠᱚᱱᱵᱷᱮᱱᱚᱨ ᱛᱟᱦᱮᱸ ᱠᱟᱱᱟ, ᱥᱟᱦᱤᱛᱛᱚ ᱮᱠᱟᱰᱮᱢᱤ ᱥᱟᱱᱛᱟᱲᱤ ᱠᱚᱱᱵᱷᱮᱱᱚᱨ, ᱯᱚᱫᱽᱢᱚᱥᱨᱤ ᱠᱟᱱᱟᱭ, ᱥᱟᱦᱤᱛᱛᱚ ᱮᱠᱟᱰᱮᱢᱤ ᱮᱣᱟᱨᱰᱤ ᱠᱟᱱᱟᱭ, ᱥᱤᱨᱯᱟᱹᱭ ᱦᱟᱢᱮᱴ ᱟᱠᱟᱫᱼᱟ᱾ ᱩᱱᱤ ᱱᱤᱛ ᱤᱭᱟᱹᱨᱮ ᱨᱟᱡᱽᱡᱚ ᱥᱚᱵᱷᱟ ᱨᱮ ᱯᱩᱱᱭᱟᱹ ᱴᱤ ᱥᱤᱴ ᱢᱮᱱᱟᱜᱼᱟ, ᱚᱸᱰᱮ ᱠᱷᱚᱱ ᱚᱱᱟ ᱯᱩᱱᱭᱟᱹ ᱥᱤᱴ ᱠᱷᱟᱹᱞᱤ ᱠᱟᱱᱟ᱾ ᱚᱱᱟ ᱫᱚ ᱵᱷᱟᱨᱚᱛ ᱨᱤᱱᱤᱡ ᱫᱤᱥᱚᱢ ᱜᱚᱢᱠᱮᱭᱟᱜ ᱢᱤᱫᱴᱟᱝ ᱯᱟᱣᱟᱨ ᱢᱮᱱᱟᱜᱼᱟ, ᱯᱨᱮᱥᱤᱰᱮᱱᱴ ᱟᱜ ᱯᱟᱣᱟᱨ ᱢᱮᱱᱟᱜᱼᱟ, ᱚᱱᱟ ᱚᱸᱰᱮ ᱱᱚᱢᱤᱱᱮᱴ ᱫᱟᱲᱮᱭᱟᱠᱚᱣᱟ᱾ ᱮᱵᱚᱝ ᱚᱱᱟ ᱦᱤᱥᱟᱹᱵ ᱛᱮ ᱫᱚᱢᱚᱭᱚᱱᱛᱤ ᱵᱮᱥᱨᱟ ᱡᱮᱦᱮᱛᱩ ᱢᱤᱫᱴᱟᱝ ᱤᱭᱟᱹ ᱠᱟᱱᱟᱭ, ᱯᱚᱫᱽᱢᱚᱥᱨᱤ ᱮᱣᱟᱨᱰᱤ ᱠᱟᱱᱟᱭ, ᱢᱤᱫᱴᱟᱝ ᱟᱹᱰᱤ ᱜᱟᱹᱠᱷᱩᱲ ᱚᱱᱚᱞᱤᱭᱟᱹ ᱠᱟᱱᱟᱭ, ᱩᱱᱤᱭᱟᱜ ᱧᱩᱛᱩᱢ ᱟᱞᱮ ᱨᱤᱠᱚᱢᱮᱱᱰ ᱠᱮᱜᱼᱟ ᱜᱚᱵᱷᱢᱮᱱᱴ ᱴᱷᱮᱱ, ᱱᱚᱣᱟ ᱢᱩᱠᱷᱭᱚ ᱢᱚᱱᱛᱨᱤ ᱴᱷᱮᱱ ᱱᱚᱣᱟ ᱟᱨᱫᱟᱥ ᱞᱮ ᱫᱚᱦᱚ ᱠᱮᱜᱼᱟ, ᱩᱱᱤᱭᱟᱜ ᱧᱩᱛᱩᱢ ᱥᱴᱮᱴ ᱜᱚᱵᱷᱢᱮᱱᱴ ᱴᱷᱮᱱ ᱯᱟᱦᱴᱟ ᱠᱷᱚᱱ ᱢᱟᱭ ᱨᱤᱠᱚᱢᱮᱱᱰ ᱢᱟ, ᱠᱤᱝᱵᱟ ᱯᱟᱨᱴᱤ ᱠᱷᱚᱱᱮ ᱨᱤᱠᱚᱢᱮᱱᱰ ᱢᱟ ᱨᱟᱥᱴᱨᱚᱯᱚᱛᱤ ᱴᱷᱮᱱ, ᱟᱨ ᱱᱩᱭ ᱚᱱᱟ ᱨᱟᱡᱽᱡᱚ ᱥᱚᱵᱷᱟ ᱮᱢᱯᱤ ᱞᱮᱠᱟᱛᱮ ᱱᱩᱭ ᱠᱚ ᱵᱟᱪᱷᱱᱟᱣ, ᱱᱚᱢᱤᱱᱮᱴ ᱢᱟ᱾ ᱟᱪᱪᱷᱟ᱾ ᱚᱱᱮ ᱚᱱᱟ ᱢᱤᱫᱴᱮᱱ ᱰᱤᱢᱟᱱᱰ ᱛᱟᱦᱮᱸ ᱠᱟᱱᱟ᱾ ᱟᱨ ᱢᱤᱫᱴᱮᱱ ᱰᱤᱢᱟᱱᱰ ᱫᱚ ᱦᱩᱭᱩᱜ ᱠᱟᱱᱟ, ᱟᱨ ᱢᱤᱫᱴᱮᱱ ᱜᱟᱹᱠᱷᱩᱲ ᱚᱱᱚᱞᱤᱭᱟᱹ ᱳᱰᱤᱥᱟ ᱨᱤᱱᱤᱡ ᱢᱮᱱᱟᱭᱟ, ᱚᱠᱚᱭ ᱱᱤᱛᱤᱡ ᱠᱚᱱᱵᱷᱮᱱᱚᱨ ᱡᱤᱛᱮᱱᱫᱨᱚ ᱯᱨᱚᱥᱟᱫᱽ ᱢᱟᱹᱡᱷᱤ, ᱩᱱᱤ ᱯᱚᱫᱽᱢᱚᱥᱨᱤ ᱢᱤᱫᱴᱮᱱ ᱥᱤᱞᱵᱷᱟᱨ ᱮᱣᱟᱨᱰ ᱢᱤᱫᱴᱮᱱ ᱵᱚᱪᱷᱚᱨ ᱠᱮ ᱵᱚᱪᱷᱚᱨ ᱮ ᱮᱢᱟ ᱠᱚ ᱠᱟᱱᱟ᱾ ᱵᱷᱟᱨᱚᱛ ᱥᱚᱨᱠᱟᱨ ᱚᱱᱟ ᱰᱤᱠᱞᱮᱭᱟᱨᱟ, ᱡᱟᱱᱩᱣᱟᱨᱤ 26 ᱢᱟᱲᱟᱝ ᱨᱮ, 25 ᱛᱟᱹᱨᱤᱠᱷ ᱦᱟᱭ ᱥᱮ ᱰᱤᱠᱞᱮᱭᱟᱨᱟ᱾ ᱚᱱᱟ ᱮᱣᱟᱨᱰ, ᱚᱱᱟ ᱥᱚᱢᱢᱟᱱ, ᱯᱚᱫᱽᱢᱚᱥᱨᱤ ᱥᱚᱢᱢᱟᱱ, ᱱᱩᱭ ᱜᱟᱹᱠᱷᱩᱲ ᱚᱱᱚᱞᱤᱭᱟᱹ ᱠᱟᱱᱟᱭ, ᱟᱹᱰᱤ ᱢᱟᱨᱟᱝ ᱚᱱᱚᱞᱤᱭᱟᱹ ᱠᱟᱱᱟᱭ, 80 ᱜᱚᱴᱟᱝ ᱠᱷᱚᱱ ᱡᱟᱹᱥᱛᱤ ᱯᱚᱛᱚᱵ ᱮ ᱚᱞ ᱟᱠᱟᱫᱼᱟ᱾ ᱩᱱᱤ ᱚᱱᱟ ᱯᱚᱫᱽᱢᱚᱥᱨᱤ ᱮᱣᱟᱨᱰ ᱵᱷᱟᱨᱚᱛ ᱥᱚᱨᱠᱟᱨᱮ ᱮᱢᱟᱭ ᱢᱟ᱾ ᱟᱨ ᱚᱱᱟ ᱥᱟᱶᱛᱮ ᱰᱤᱢᱟᱱᱰ ᱫᱚ ᱛᱟᱦᱮᱸ ᱠᱟᱱᱟ ᱡᱮ ᱥᱟᱱᱛᱟᱲᱤ ᱥᱟᱶᱦᱮᱫ ᱨᱮᱭᱟᱜ ᱩᱛᱱᱟᱹᱣ ᱵᱤᱥᱚᱭ ᱠᱟᱛᱮ ᱚᱸᱰᱮ ᱢᱤᱫᱴᱟᱝ ᱥᱟᱦᱤᱛᱛᱚ ᱮᱠᱟᱰᱮᱢᱤ ᱢᱤᱫᱴᱮᱱ ᱜᱚᱴᱷᱚᱱᱚᱜ ᱢᱟ, ᱵᱮᱱᱟᱜ ᱢᱟ ᱵᱷᱟᱨᱚᱛ ᱥᱚᱨᱠᱟᱨ, ᱳᱰᱤᱥᱟ ᱥᱚᱨᱠᱟᱨ ᱦᱚᱛᱮᱛᱮ, ᱟᱨ ᱯᱨᱚᱛᱤ ᱵᱚᱪᱷᱚᱨ ᱯᱮᱭᱟ ᱥᱤᱨᱯᱟᱹᱭ ᱮᱢᱚᱜ ᱢᱟ, ᱟᱨ ᱚᱸᱰᱮ ᱥᱟᱨ ᱵᱚᱪᱷᱚᱨ ᱠᱮ ᱵᱚᱪᱷᱚᱨ ᱮ ᱮᱢ ᱢᱟ, ᱚᱱᱟ ᱢᱤᱫᱴᱮᱱ ᱰᱤᱢᱟᱱᱰ ᱛᱟᱦᱮᱸ ᱞᱮᱱᱟ᱾ ᱥᱚᱨᱠᱟᱨ ᱚᱯᱷᱤᱥᱟᱨ ᱠᱚ ᱚᱸᱰᱮ ᱠᱚ ᱛᱟᱦᱮᱱ ᱢᱟ, ᱥᱚᱨᱠᱟᱨᱟᱜ ᱤᱭᱟᱹ ᱛᱮ ᱛᱟᱹᱨᱤ ᱨᱮ ᱚᱱᱟ ᱫᱚ ᱛᱟᱦᱮᱱ ᱢᱟ, ᱟᱨ ᱰᱤᱥᱤᱥᱚᱱ ᱢᱮᱠᱤᱝ ᱫᱚ ᱛᱟᱦᱮᱱ ᱢᱟ ᱚᱱᱟ ᱢᱤᱫᱴᱮᱱ ᱵᱚᱰᱤ ᱪᱮᱛᱟᱱ ᱨᱮ, ᱚᱸᱰᱮ ᱫᱚ ᱚᱱᱚᱞᱤᱭᱟᱹ ᱠᱚ ᱛᱟᱦᱮᱱᱟ, ᱢᱤᱫᱴᱮᱱ ᱚᱴᱳᱱᱚᱢᱟᱥ ᱵᱚᱰᱤ ᱵᱮᱱᱟᱜ ᱢᱟ, ᱱᱚᱝᱠᱟᱱᱟᱜ ᱢᱤᱫᱴᱮᱱ ᱰᱤᱢᱟᱱᱰ ᱮᱢ ᱞᱮᱱᱟ᱾ ᱟᱨ ᱚᱱᱟ ᱥᱟᱶᱛᱮ ᱥᱟᱱᱛᱟᱲᱤ ᱨᱮᱭᱟᱜ ᱢᱤᱫᱴᱮᱱ ᱡᱟᱦᱟᱸ ᱯᱟᱲᱦᱟᱣ ᱨᱮᱭᱟᱜ, ᱚᱞᱪᱤᱠᱤ ᱨᱮᱭᱟᱜ, ᱥᱟᱶᱦᱮᱫ ᱨᱮᱭᱟᱜ, ᱡᱟᱦᱟᱸ ᱱᱤᱛ ᱢᱤᱫᱴᱮᱱ ᱥᱠᱩᱞ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱡᱟᱦᱟᱸ ᱞᱮᱠᱟ ᱦᱩᱭᱩᱜ ᱨᱮᱭᱟᱜ ᱠᱟᱛᱷᱟ, ᱚᱱᱟ ᱯᱨᱚᱯᱟᱨ ᱯᱨᱚᱥᱮᱥ ᱛᱮ ᱚᱱᱟ ᱦᱩᱭᱩᱜ ᱢᱟ᱾ ᱤᱱᱯᱷᱨᱟᱥᱴᱨᱟᱠᱪᱟᱨ ᱚᱠᱟ ᱵᱷᱤᱛᱛᱤᱵᱷᱩᱢᱤ ᱠᱚ ᱢᱮᱱᱮᱫᱼᱟ, ᱚᱸᱰᱮ ᱛᱟᱨ ᱢᱟᱱᱮ ᱯᱟᱨᱢᱟᱱᱮᱱᱴ ᱩᱱᱤ ᱜᱚᱵᱷᱚᱨᱱᱢᱮᱱᱴ ᱴᱤᱪᱟᱨ ᱩᱱᱠᱩ ᱠᱚ ᱮᱯᱚᱭᱮᱱᱴᱢᱮᱱᱴᱚᱜ ᱢᱟ, UPSC ᱛᱮ ᱦᱩᱭᱩᱜ ᱠᱤ, ᱥᱴᱟᱯ ᱥᱤᱞᱮᱠᱥᱚᱱ ᱠᱚᱢᱤᱥᱚᱱ ᱦᱩᱭᱩᱜ ᱠᱤ, ᱚᱥᱮᱥ ᱚᱱᱠᱟ ᱡᱟᱦᱟᱱᱟᱜ ᱠᱚᱢᱯᱤᱴᱮᱱᱴ ᱚᱛᱷᱚᱨᱤᱴᱤ, ᱯᱩᱨᱟᱹ ᱩᱱᱠᱩ ᱫᱚ ᱜᱚᱵᱷᱚᱨᱱᱢᱮᱱᱴ ᱮᱢᱯᱞᱚᱭᱤ ᱠᱚ ᱦᱩᱭᱩᱜ ᱢᱟ᱾ ᱱᱤᱛ ᱚᱱᱟ ᱴᱷᱤᱠᱟᱹ ᱛᱮ ᱠᱚ ᱪᱟᱹᱞᱩᱭᱮᱫᱼᱟ, ᱜᱮᱥ ᱦᱚᱸᱠᱚ ᱩᱱᱠᱩ ᱛᱮ ᱪᱟᱹᱞᱩᱜ ᱠᱟᱱᱟ, ᱢᱤᱫ ᱥᱮᱨᱢᱟ ᱵᱟᱠᱷᱨᱟ ᱩᱱᱠᱩ ᱠᱚ ᱮᱯᱚᱭᱮᱱᱴᱢᱮᱱᱴ ᱠᱚᱣᱟ, ᱪᱟᱹᱠᱨᱤ ᱨᱮᱭᱟᱜ ᱩᱱᱠᱩᱣᱟᱜ ᱢᱤᱫᱴᱮᱱ ᱤᱭᱟᱹ ᱵᱟᱹᱱᱩᱜ ᱟᱱᱟ, ᱥᱤᱭᱳᱨᱤᱴᱤ ᱵᱟᱹᱱᱩᱜ ᱟᱱᱟ, ᱚᱱᱮ ᱚᱱᱠᱟ ᱠᱟᱛᱷᱟ᱾ ᱛᱚᱵᱮ ᱚᱱᱠᱟᱱᱟᱜ ᱟᱨᱦᱚᱸ ᱟᱹᱰᱤ ᱜᱟᱱ ᱰᱤᱢᱟᱱᱰ ᱚᱱᱠᱟ ᱢᱮᱱᱟᱜᱼᱟ, ᱚᱞᱪᱤᱠᱤ ᱨᱮᱭᱟᱜ ᱤᱢᱯᱞᱤᱢᱮᱱᱴᱮᱥᱚᱱ, ᱥᱟᱱᱛᱟᱲᱤ ᱯᱟᱲᱦᱟᱣ ᱨᱮᱭᱟᱜ ᱯᱨᱟᱭᱢᱟᱨᱤ ᱴᱩ KG, university, higher education, ᱚᱱᱟ ᱚᱱᱠᱟᱱᱟᱜ ᱰᱤᱢᱟᱱᱰ ᱦᱚᱞᱟ ᱮᱢ ᱮᱱᱟ ᱪᱤᱯ ᱢᱤᱱᱤᱥᱴᱟᱨ᱾ ᱟᱫᱚ ᱜᱚᱢᱠᱮ, ᱛᱮᱦᱮᱧ ᱥᱟᱹᱨᱤᱜᱮ ᱱᱚᱣᱟ ᱠᱟᱛᱷᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱮᱱᱦᱚᱸ ᱛᱮᱦᱮᱧ ᱡᱟᱦᱟᱸ ᱞᱮᱠᱟ ᱵᱚᱱ ᱧᱮᱞᱟ, ᱟᱹᱰᱤ ᱫᱩᱠ ᱨᱮᱱᱟᱜ ᱠᱟᱛᱷᱟ ᱠᱟᱱᱟ, ᱳᱰᱤᱥᱟ ᱨᱮᱫᱚ ᱱᱤᱛ ᱫᱷᱟᱹᱨᱤᱡ ᱛᱮ ᱚᱞᱪᱤᱠᱤ ᱮᱰᱩᱠᱮᱥᱚᱱ ᱛᱟᱭᱚᱢ ᱨᱮ ᱢᱮᱱᱟᱜᱼᱟ᱾ ᱢᱮᱱᱫᱚ ᱡᱟᱦᱟᱸ ᱞᱮᱠᱟ ᱡᱟᱦᱟᱸ ᱠᱷᱚᱱ ᱡᱷᱟᱨᱱᱟ ᱨᱮᱱᱟᱜ ᱠᱟᱛᱷᱟ, ᱢᱮᱱᱫᱚ ᱡᱟᱦᱟᱸ ᱨᱮ 1 ᱠᱞᱟᱥ ᱠᱷᱚᱱ ᱡᱩᱫᱤ ᱯᱟᱲᱦᱟᱣ ᱟᱨᱟᱢᱵᱷᱚᱜᱼᱟ, ᱮᱱᱠᱷᱟᱱ ᱱᱚᱣᱟ ᱫᱚ ᱵᱟᱝᱜᱮ ᱦᱟᱹᱯᱤᱫᱚᱜᱼᱟ᱾ ᱮᱱᱠᱷᱟᱱ ᱟᱵᱚ ᱱᱚᱣᱟ ᱪᱮᱛᱟᱱ ᱞᱟᱯᱷᱟᱝ ᱨᱮ ᱢᱮᱱᱟᱜᱼᱟ, ᱱᱚᱣᱟ ᱠᱚ ᱤᱫᱤ ᱠᱟᱛᱮ ᱚᱠᱟ ᱞᱮᱠᱟᱱᱟᱜ ᱟᱹᱠᱤᱱᱟᱜ ᱯᱟᱦᱴᱟ ᱥᱮᱱ ᱠᱷᱚᱱ ᱠᱮ ᱥᱤᱨᱟᱹ ᱢᱚᱱᱛᱨᱤ ᱢᱚᱪᱟ ᱠᱷᱚᱱ ᱚᱠᱟ ᱞᱮᱠᱟᱱᱟᱜ ᱠᱟᱛᱷᱟ ᱟᱸᱡᱚᱢ ᱟᱠᱟᱱᱟ? ᱩᱱᱤ ᱢᱟ ᱱᱤᱡᱮ ᱢᱤᱫᱴᱮᱱ ᱵᱷᱤᱲ ᱵᱷᱟᱲ ᱨᱮ ᱛᱟᱦᱮᱸ ᱠᱟᱱᱟ ᱦᱚᱞᱟ ᱦᱚᱸ, ᱪᱤᱠᱟᱹᱛᱮ ᱛᱮᱦᱮᱧ ᱠᱷᱚᱱ ᱠᱚ ᱵᱤᱫᱷᱟᱱ ᱥᱚᱵᱷᱟ ᱚᱫᱷᱤᱵᱮᱥᱚᱱ ᱪᱟᱞᱟᱜ ᱠᱟᱱᱟ᱾ ᱮᱵᱚᱝ ᱵᱟᱫᱽᱫᱷᱚᱛᱮ ᱟᱞᱮ ᱢᱤᱫᱴᱮᱱ ᱡᱮᱦᱮᱛᱩ ᱵᱷᱩᱵᱽᱱᱮᱥᱚᱨ ᱨᱮ ᱯᱨᱳᱜᱨᱟᱢ ᱛᱟᱦᱮᱸ ᱠᱟᱱᱟ, ᱟᱞᱮ ᱫᱚ ᱦᱟᱸᱜ ᱯᱨᱳᱜᱨᱟᱢ ᱫᱚ ᱦᱟᱸᱜ ᱚᱱᱠᱟ ᱫᱚ ᱧᱟᱯᱟᱢ ᱨᱮᱭᱟᱜ ᱫᱚ ᱦᱟᱸᱜ ᱵᱟᱠᱚ ᱮᱢᱮᱫ ᱛᱟᱦᱮᱸᱫ, ᱠᱤᱱᱛᱩ ᱦᱟᱱᱛᱮ ᱱᱟᱛᱮ ᱞᱚᱵᱤ ᱠᱟᱛᱮ, ᱚᱯᱷᱤᱥᱤᱭᱟᱞ ᱠᱷᱚᱱ ᱞᱚᱵᱤ ᱠᱟᱛᱮ, ᱯᱚᱞᱤᱴᱤᱠᱟᱞ ᱠᱷᱚᱱ ᱞᱚᱵᱤ ᱠᱟᱛᱮ, ᱯᱟᱨᱴᱤ ᱠᱷᱚᱱ ᱞᱚᱵᱤ ᱠᱟᱛᱮ, ᱡᱟᱦᱳᱠ ᱢᱤᱫᱴᱮᱱ ᱟᱞᱮ ᱧᱟᱯᱟᱢ ᱨᱮᱭᱟᱜ ᱢᱤᱫᱴᱮᱱ ᱫᱟᱣ ᱠᱚ ᱮᱢᱟᱫ ᱞᱮᱭᱟ᱾ ᱡᱮᱦᱮᱛᱩ ᱟᱞᱮ ᱢᱤᱫᱴᱮᱱ ᱟᱨ ᱢᱤᱫᱴᱮᱱ ᱠᱟᱹᱢᱤ ᱨᱮ ᱚᱱᱟ ᱪᱟᱞᱟᱣ ᱦᱩᱭᱩᱜᱼᱟ, ᱟᱨ ᱢᱤᱫᱴᱮᱱ ᱜᱟᱯᱟᱞᱢᱟᱨᱟᱣ ᱛᱟᱦᱮᱸ, ᱚᱱᱟ ᱫᱚ ᱟᱹᱰᱤ ᱠᱚᱢ ᱥᱚᱢᱚᱭ ᱧᱟᱢᱟ, ᱠᱷᱟᱹᱞᱤ ᱚᱱᱠᱟᱱᱟᱜ ᱡᱟᱹᱥᱛᱤ ᱜᱟᱞᱢᱟᱨᱟᱣ ᱨᱮᱭᱟᱜ ᱥᱚᱢᱚᱭ ᱫᱚ ᱵᱟᱝᱟ, ᱚᱱᱟ ᱫᱚ ᱵᱚᱱ ᱧᱮᱞᱟ᱾ ᱟᱨ ᱚᱱᱟ ᱥᱟᱶᱛᱮ ᱱᱚᱣᱟ ᱴᱨᱟᱥᱴ ᱨᱮᱭᱟᱜ ᱢᱤᱫᱴᱮᱱ ᱠᱟᱛᱷᱟ ᱦᱚᱸ ᱜᱟᱞᱢᱟᱨᱟᱣ ᱦᱩᱭᱱᱟ, ᱚᱞᱪᱤᱠᱤ ᱨᱮᱭᱟᱜ 100 ᱥᱮᱨᱢᱟ ᱦᱩᱭᱩᱜ ᱠᱟᱱᱟ, ᱜᱩᱨᱩ ᱜᱚᱢᱠᱮ ᱜᱚᱲᱚᱢ ᱠᱚᱲᱟ ᱦᱚᱸ ᱥᱟᱶᱨᱮ ᱛᱟᱦᱮᱸ ᱠᱟᱱᱟᱭ, ᱱᱩᱭ ᱥᱟᱶ ᱦᱚᱸ ᱚᱸᱰᱮ ᱯᱷᱳᱴᱳᱭᱮᱱᱟᱭ, ᱟᱡᱟᱜ ᱢᱤᱫᱴᱮᱱ ᱤᱱᱴᱟᱨᱮᱥᱴ ᱮ ᱦᱟᱛᱟᱣ ᱠᱟᱛᱮ᱾ ᱟᱨ ᱚᱱᱟ ᱦᱚᱸᱞᱮ ᱱᱮᱦᱚᱨ ᱠᱮᱫᱮᱭᱟ, 100 ᱥᱮᱨᱢᱟ ᱡᱟᱱᱟᱢ ᱢᱟᱦᱟ ᱰᱟᱱᱰᱵᱚᱥ ᱦᱤᱡᱩᱜ ᱠᱟᱱ 2025 ᱨᱮ ᱢᱟᱱᱟᱜᱼᱟ, ᱚᱸᱰᱮ ᱵᱷᱟᱨᱚᱛ ᱨᱤᱱ ᱢᱟᱨᱟᱝ ᱢᱚᱱᱛᱨᱤ ᱪᱮᱫ ᱞᱮᱠᱟᱨᱮ ᱦᱤᱡᱩᱜ ᱟᱭ ᱢᱟᱨᱟᱝ ᱯᱮᱲᱟ ᱞᱮᱠᱟᱛᱮ, ᱚᱱᱟ ᱟᱹᱵᱤᱱ ᱵᱷᱟᱹᱨᱭᱟᱹ ᱜᱚᱜ ᱵᱤᱱ, ᱚᱱᱟ ᱩᱱᱤ ᱴᱷᱮᱱ ᱤᱭᱟᱹᱭ ᱵᱤᱱ᱾ ᱟᱡ ᱱᱚᱣᱟ ᱠᱟᱛᱷᱟᱭ ᱢᱮᱱ ᱠᱮᱜᱼᱟ, ᱢᱟᱨᱟᱝ ᱢᱚᱱᱛᱨᱤ ᱥᱩᱢᱩᱝ ᱫᱚ ᱵᱟᱝᱟ, ᱮᱰᱩᱠᱮᱥᱚᱱ ᱢᱤᱱᱤᱥᱴᱟᱨ ᱦᱚᱸᱵᱚᱱ ᱟᱹᱜᱩ ᱫᱟᱲᱮᱭᱟᱭᱟ, ᱟᱨᱦᱚᱸ ᱵᱟᱨᱭᱟ ᱯᱮᱭᱟ ᱢᱚᱱᱛᱨᱤ ᱵᱚᱱ ᱟᱹᱜᱩ ᱫᱟᱲᱮᱭᱟᱠᱚᱣᱟ, ᱚᱱᱠᱟ ᱠᱟᱛᱷᱟᱭ ᱢᱮᱱ ᱠᱮᱜᱼᱟ᱾ ᱟᱨ ᱢᱮᱱ ᱠᱮᱜᱼᱟ, ᱟᱹᱰᱤ ᱱᱟᱣᱟ ᱠᱟᱛᱷᱟ᱾ ᱡᱮᱢᱚᱱ ᱱᱤᱭᱟᱹ ᱟᱡᱟᱜ ᱡᱟᱦᱟᱸ ᱚᱠᱟ ᱨᱤᱭᱮᱠᱥᱚᱱ, ᱟᱡ ᱯᱟᱦᱴᱟ ᱠᱷᱚᱱ ᱡᱟᱦᱟᱸ ᱨᱚᱲ, ᱱᱤᱭᱟᱹ ᱠᱟᱛᱷᱟᱭ ᱢᱮᱱ ᱠᱮᱜᱼᱟ᱾ ᱟᱨ ᱮᱴᱟᱜᱟᱜ ᱜᱟᱞᱢᱟᱨᱟᱣ ᱠᱚᱫᱚ ᱫᱚ ᱦᱟᱸᱜ ᱵᱤᱫᱷᱟᱱ ᱥᱚᱵᱷᱟ ᱚᱫᱷᱤᱵᱮᱥᱚᱱ ᱯᱚᱨᱮ ᱦᱟᱸᱜ ᱢᱤᱫᱴᱮᱱ ᱥᱚᱢᱚᱭ ᱧᱮᱞ ᱠᱟᱛᱮ ᱢᱤᱫᱴᱮᱱ ᱫᱩᱲᱩᱵ ᱠᱟᱛᱮ ᱵᱚᱱ ᱜᱟᱞᱢᱟᱨᱟᱣᱟ᱾ ᱚᱱᱟ ᱤᱫᱤ ᱠᱟᱛᱮ ᱰᱤᱴᱮᱞᱥ, ᱪᱤᱠᱟᱹᱛᱮ ᱥᱚᱨᱴ ᱴᱟᱭᱤᱢ ᱵᱷᱤᱛᱤᱨ ᱨᱮ ᱤᱧ ᱱᱚᱣᱟ ᱠᱚ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱟ ᱞᱮᱠᱟᱛᱮ ᱤᱢᱯᱞᱤᱢᱮᱱᱴᱮᱥᱚᱱ ᱦᱩᱭᱩᱜᱼᱟ, primary to KG, higher education ᱚᱠᱟ ᱞᱮᱠᱟ ᱦᱩᱭ ᱫᱟᱲᱮᱭᱟᱜᱼᱟ ᱤᱢᱯᱞᱤᱢᱮᱱᱴᱮᱥᱚᱱ, ᱚᱠᱟ ᱞᱮᱠᱟ ᱱᱩᱠᱩ ᱠᱚ ᱮᱯᱚᱭᱮᱱᱴᱢᱮᱱᱴ ᱫᱟᱲᱮᱭᱟᱜᱼᱟ, ᱚᱠᱟ ᱞᱮᱠᱟ ᱪᱮᱫ ᱪᱮᱫ ᱯᱨᱚᱵᱷᱤᱡᱚᱱ ᱢᱮᱱᱟᱜᱼᱟ, ᱱᱚᱰᱮ ᱛᱤᱱᱟᱹᱜ ᱵᱟᱨᱰᱮᱱ ᱯᱟᱲᱟᱜᱼᱟ, ᱱᱚᱣᱟ ᱰᱤᱴᱮᱞ ᱜᱟᱞᱢᱟᱨᱟᱣ ᱠᱷᱟᱱ ᱫᱚ ᱢᱤᱫᱴᱮᱱ ᱨᱟᱣᱩᱱᱰ ᱴᱮᱵᱩᱞ, ᱢᱤᱫᱴᱮᱱ ᱥᱟᱯᱷᱤᱥᱤᱭᱮᱱᱴ ᱥᱚᱢᱚᱭ ᱫᱚᱨᱠᱟᱨ, ᱟᱫᱷᱟ ᱜᱷᱚᱱᱴᱟ 1 ᱜᱷᱚᱱᱴᱟ ᱨᱮᱭᱟᱜ ᱟᱯᱮ ᱥᱟᱶ ᱤᱧ ᱨᱚᱯᱚᱲᱟ᱾ ᱪᱤᱠᱟᱹᱛᱮ ᱱᱤᱛ ᱥᱟᱦᱤᱛᱛᱚ ᱮᱠᱟᱰᱮᱢᱤ ᱚᱠᱟ ᱞᱮᱠᱟ ᱯᱷᱚᱨᱢᱮᱥᱚᱱ ᱦᱩᱭᱩᱜᱼᱟ, ᱟᱯᱮ ᱫᱚᱯᱮ ᱚᱱᱚᱞᱤᱭᱟᱹ ᱠᱟᱱᱟ, ᱟᱯᱮ ᱫᱚᱯᱮ ᱵᱟᱲᱟᱭᱟ, ᱱᱤᱛ ᱥᱟᱦᱤᱛᱛᱚ ᱮᱠᱟᱰᱮᱢᱤ ᱢᱮᱢᱵᱟᱨ ᱠᱚᱯᱮ ᱛᱟᱦᱮᱸᱭᱟ, ᱢᱮᱱᱠᱷᱟᱱ ᱤᱧ ᱢᱟ ᱦᱟᱸᱜ ᱚᱱᱟ ᱢᱟ ᱵᱟᱹᱧ ᱵᱟᱲᱟᱭᱟ ᱦᱟᱸᱜ, ᱢᱤᱫᱴᱮᱱ ᱯᱚᱞᱤᱴᱤᱥᱤᱭᱟᱱ ᱠᱟᱹᱱᱟᱹᱧ᱾ ᱱᱚᱜᱼᱚ ᱱᱚᱝᱠᱟ ᱟᱡᱟᱜ ᱰᱤᱨᱮᱠᱥᱚᱱ ᱛᱟᱦᱮᱸ ᱠᱟᱱᱟ, ᱡᱟᱦᱟᱸ ᱢᱤᱫᱴᱮᱱ ᱥᱚᱢᱚᱭ ᱦᱟᱸᱜ ᱮᱢᱚᱜᱼᱟ ᱱᱚᱣᱟ ᱵᱤᱫᱷᱟᱱ ᱥᱚᱵᱷᱟ ᱚᱫᱷᱤᱵᱮᱥᱚᱱ ᱯᱚᱨᱮ᱾ ᱚᱱᱮ ᱚᱱᱟ ᱢᱟ ᱢᱤᱫᱴᱮᱱ ᱨᱤᱭᱮᱠᱥᱚᱱ ᱫᱚ᱾ ᱟᱭᱢᱟ ᱥᱟᱨᱦᱟᱣ ᱜᱚᱢᱠᱮ, ᱛᱮᱦᱮᱧ ᱡᱟᱦᱟᱸ ᱢᱤᱫ ᱵᱟᱨ ᱠᱟᱛᱷᱟ ᱟᱹᱵᱤᱱᱟᱜ ᱠᱷᱟᱴᱚ ᱢᱟᱪᱷᱟ ᱫᱚᱦᱚ ᱠᱮᱜᱼᱟ᱾ ᱦᱳᱭ, ᱦᱳᱭ, ᱥᱟᱨᱦᱟᱣ᱾ ᱡᱚᱦᱟᱨ᱾